ᱛᱤᱦᱤᱧ ᱚᱠᱴᱳᱵᱚᱨ ᱨᱮᱭᱟᱜ 19 ᱛᱟᱹᱨᱤᱠᱷ 2024 ᱯᱷᱟᱭᱱᱟᱞ ᱠᱷᱮᱞᱟ ᱦᱩᱭᱮᱱᱟ ᱢᱚᱦᱟᱱᱚᱱᱫᱚᱯᱩᱨ ᱦᱟᱭ ᱥᱠᱩᱞ ᱢᱟᱴᱷ ᱨᱮ᱾ ᱯᱨᱟᱭᱤᱡᱽ ᱢᱟᱱᱤ ᱫᱚ ᱛᱟᱦᱮᱸ ᱠᱟᱱᱟ 1 ᱞᱟᱠᱷ ᱴᱟᱠᱟ ᱯᱷᱟᱨᱥᱴ ᱯᱨᱟᱭᱤᱡᱽ ᱟᱨ ᱥᱮᱠᱮᱱᱰ ᱯᱨᱟᱭᱤᱡᱽ ᱫᱚ 80,000 ᱴᱟᱠᱟ᱾ ᱛᱚᱵᱮ ᱱᱚᱣᱟ ᱠᱷᱮᱞ ᱨᱮ ᱚᱠᱚᱭ ᱪᱟᱢᱯᱤᱭᱟᱱ ᱱᱟ, ᱚᱠᱚᱭ ᱨᱟᱱᱟᱨᱥ ᱱᱟ, ᱡᱚᱛᱚ ᱠᱚᱵᱚᱱ ᱵᱟᱲᱟᱭᱟ ᱱᱚᱣᱟ ᱵᱷᱤᱰᱤᱭᱳ ᱨᱮ᱾ ᱚᱱᱟ ᱞᱟᱹᱜᱤᱫ ᱛᱮ ᱱᱮᱦᱚᱨ ᱛᱟᱦᱮᱱ ᱠᱟᱱᱟ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮ ᱡᱟᱦᱟᱸᱭ ᱱᱩᱠᱤᱱ ᱱᱟᱭᱡᱮᱨᱤᱭᱟᱱ ᱯᱞᱮᱭᱟᱨ ᱠᱤᱱ ᱧᱮᱞ ᱧᱟᱢᱚᱜ ᱠᱟᱱ, ᱱᱩᱠᱩ ᱫᱚ ᱟᱨᱮ ᱜᱚᱴᱟᱝ ᱯᱞᱮᱭᱟᱨ ᱜᱮ ᱱᱟᱭᱡᱮᱨᱤᱭᱟᱱ ᱠᱚ ᱛᱟᱦᱮᱸ ᱠᱟᱱᱟ, ᱡᱟᱦᱟᱸ ᱫᱚ ᱨᱟᱭᱜᱚᱸᱡᱽ ᱴᱟᱣᱩᱱ ᱠᱞᱟᱵᱽ ᱥᱟᱶ ᱱᱩᱠᱩᱣᱟᱜ ᱠᱷᱮᱞ ᱦᱩᱭ ᱞᱮᱱᱟ᱾ ᱵᱚᱞ ᱨᱮᱱᱟᱜ 100% ᱠᱚᱱᱴᱨᱳᱞ ᱥᱟᱞᱟᱜ ᱱᱟᱣᱟ ᱱᱟᱣᱟ ᱥᱠᱤᱞ ᱛᱮᱠᱚ ᱠᱷᱮᱞ ᱠᱚ ᱩᱫᱩᱜ ᱠᱮᱫᱟ ᱱᱚᱣᱟ ᱢᱚᱦᱟᱱᱚᱱᱫᱚᱯᱩᱨ ᱦᱟᱭ ᱥᱠᱩᱞ ᱢᱟᱴᱷ ᱨᱮ᱾ ᱛᱚᱵᱮ ᱱᱩᱠᱩ ᱵᱤᱫᱮᱥᱤ ᱯᱞᱮᱭᱟᱨ ᱡᱟᱦᱟᱸ ᱠᱚ ᱦᱮᱡ ᱞᱮᱱᱟ ᱜᱟᱛᱮ, ᱛᱚᱵᱮ ᱟᱵᱚ ᱫᱮᱥᱤ ᱯᱞᱮᱭᱟᱨ ᱠᱚ ᱟᱨ ᱢᱤᱫ ᱫᱷᱟᱣ ᱠᱚ ᱯᱨᱩᱵᱷ ᱠᱮᱫᱟ ᱡᱮ ᱵᱤᱫᱮᱥᱤ ᱯᱞᱮᱭᱟᱨ ᱫᱚ ᱫᱮᱥᱤ ᱯᱞᱮᱭᱟᱨ ᱴᱷᱮᱱ ᱫᱚ ᱪᱤᱞᱤ ᱦᱚᱸᱠᱚ ᱵᱟᱝ ᱠᱟᱱᱟ᱾ ᱢᱟᱞᱫᱟ ᱨᱮᱱ ᱥᱩᱯᱟᱨᱦᱤᱴ ᱯᱞᱮᱭᱟᱨ, ᱥᱩᱯᱟᱨᱥᱴᱟᱨ ᱚᱢᱚᱞ ᱵᱟᱥᱠᱮ ᱱᱚᱣᱟ ᱠᱷᱮᱞ ᱨᱮᱫᱚ ᱯᱮᱭᱟ ᱜᱚᱴᱟᱝ ᱮ ᱜᱳᱞ ᱞᱮᱫᱟ᱾ ᱯᱷᱩᱴᱵᱚᱞ ᱧᱮᱧᱮᱞ ᱡᱮᱢᱚᱱ ᱟᱹᱰᱤ ᱨᱟᱹᱥᱠᱟᱹ ᱜᱮ ᱵᱩᱡᱷᱟᱹᱜᱼᱟ, ᱥᱟᱶᱛᱮ ᱯᱷᱩᱴᱵᱚᱞ ᱜᱟᱛᱮᱜ ᱦᱚᱸ ᱠᱤᱱᱛᱩ ᱟᱹᱰᱤ ᱵᱮᱥ ᱜᱮ ᱵᱩᱡᱷᱟᱹᱜᱼᱟ᱾ ᱛᱚᱵᱮ ᱡᱟᱦᱟᱸᱭ ᱠᱚ ᱯᱷᱩᱴᱵᱚᱞ ᱞᱟᱵᱷᱟᱨ ᱠᱚ ᱢᱮᱱᱟᱜ ᱯᱮᱭᱟ, ᱡᱟᱦᱟᱸᱭ ᱠᱚ ᱯᱷᱩᱴᱵᱚᱞ ᱯᱮ ᱜᱟᱛᱮᱜ ᱠᱟᱱ ᱛᱟᱵᱚᱱᱟ, ᱩᱱᱠᱩ ᱫᱚᱯᱮ ᱵᱟᱲᱟᱭ ᱜᱮᱭᱟ ᱵᱮᱥ ᱠᱟᱛᱮ ᱜᱮ ᱡᱮ ᱛᱤᱱᱟᱹᱜ ᱢᱚᱡᱽ ᱟᱨ ᱛᱤᱱᱟᱹᱜ ᱵᱮᱥ ᱟᱹᱭᱠᱟᱹᱜᱼᱟ᱾ ᱚᱱᱠᱟᱜᱮ ᱢᱳᱦᱚᱱᱯᱩᱨ ᱟᱹᱛᱩ ᱨᱮ ᱦᱚᱞᱟ ᱯᱷᱩᱴᱵᱚᱞ ᱜᱟᱛᱮ ᱦᱩᱭᱱᱟ ᱟᱨ ᱛᱮᱦᱮᱧ ᱫᱚ ᱦᱩᱭᱩᱜ ᱠᱟᱱᱟ ᱚᱸᱰᱮ ᱯᱷᱟᱭᱱᱟᱞ ᱜᱟᱛᱮ᱾ ᱛᱚ ᱚᱱᱟ ᱠᱷᱮᱞᱳᱰ ᱧᱮᱧᱮᱞ ᱜᱮᱞᱮ ᱪᱟᱞᱟᱜ ᱠᱟᱱᱟ᱾ ᱟᱨ ᱡᱟᱦᱟᱸ ᱫᱚ ᱟᱞᱮ ᱨᱟᱭᱜᱚᱸᱡᱽ ᱨᱮᱭᱟᱜ ᱢᱤᱫᱴᱮᱱ ᱴᱤᱢ ᱛᱟᱦᱮᱸ ᱠᱟᱱᱟ, ᱟᱨ ᱨᱟᱭᱜᱚᱸᱡᱽ ᱨᱮᱭᱟᱜ ᱴᱤᱢ ᱵᱚᱞᱛᱮ ᱜᱮᱞᱮ ᱯᱩᱨᱟᱹ ᱫᱮᱥᱤ ᱯᱞᱮᱭᱟᱨ ᱜᱮᱠᱚ ᱛᱟᱦᱮᱸ ᱠᱟᱱᱟ᱾ ᱟᱨ ᱨᱟᱭᱜᱚᱸᱡᱽ ᱵᱤᱨᱳᱫᱷᱤ ᱡᱟᱦᱟᱸᱭ ᱴᱤᱢ ᱠᱚ ᱛᱟᱦᱮᱸ ᱠᱟᱱᱟ, ᱩᱱᱠᱩ ᱫᱚ ᱡᱚᱛᱚ ᱜᱮ ᱱᱟᱭᱡᱮᱨᱤᱭᱟᱱ ᱠᱚ ᱛᱟᱦᱮᱸ ᱠᱟᱱᱟ᱾ ᱢᱤᱫᱴᱮᱡ ᱴᱤᱢ ᱨᱮ ᱡᱩᱫᱤ ᱱᱟᱭᱡᱮᱨᱤᱭᱟᱱ ᱯᱞᱮᱭᱟᱨ ᱢᱤᱫᱴᱮᱡ ᱠᱷᱚᱱᱟᱜ ᱵᱟᱨᱭᱟ ᱡᱩᱫᱤ ᱠᱚ ᱛᱟᱦᱮᱱᱚᱜᱼᱟ, ᱛᱟᱦᱚᱞᱮ ᱚᱱᱟ ᱜᱟᱛᱮ ᱧᱮᱞ ᱨᱮᱱᱟᱜ ᱡᱟᱦᱟᱸ ᱨᱟᱹᱥᱠᱟᱹ ᱢᱮᱱᱟᱜ ᱟᱠᱟᱫ, ᱚᱱᱟ ᱫᱚ ᱟᱨ ᱪᱮᱫ ᱤᱧ ᱢᱮᱱᱟ᱾ ᱛᱚᱵᱮ ᱢᱤᱫᱴᱮᱡ ᱴᱤᱢ ᱨᱮ ᱡᱩᱫᱤ ᱱᱚᱴᱤ ᱜᱮ ᱡᱩᱫᱤ ᱱᱟᱭᱡᱮᱨᱤᱭᱟᱱ ᱯᱞᱮᱭᱟᱨ ᱠᱚ ᱛᱟᱦᱮᱱᱟ, ᱱᱟᱭᱤᱱ ᱥᱮᱴ ᱴᱤᱢ ᱨᱮ ᱱᱟᱭᱤᱱ ᱜᱚᱴᱟᱝ ᱯᱞᱮᱭᱟᱨ ᱜᱮ ᱡᱩᱫᱤ ᱱᱟᱭᱡᱮᱨᱤᱭᱟᱱ ᱠᱚ ᱛᱟᱦᱮᱱᱟ, ᱛᱟᱦᱚᱞᱮ ᱚᱱᱟ ᱜᱟᱛᱮ ᱧᱮᱞ ᱨᱮ ᱟᱨᱦᱚᱸ ᱛᱤᱱᱟᱹᱜ ᱵᱮᱥ ᱟᱹᱭᱠᱟᱹᱜᱼᱟ᱾ ᱛᱚ ᱦᱚᱞᱟ ᱚᱱᱠᱟ ᱜᱮ ᱟᱞᱮ ᱨᱟᱭᱜᱚᱸᱡᱽ ᱴᱤᱢ ᱥᱟᱞᱟᱜ ᱢᱤᱫᱴᱮᱱ ᱱᱟᱭᱡᱮᱨᱤᱭᱟᱱ ᱴᱤᱢᱟᱜ ᱜᱟᱛᱮ ᱛᱟᱦᱮᱸ ᱠᱟᱱᱟ, ᱡᱟᱦᱟᱸ ᱫᱚ ᱟᱹᱰᱤ ᱵᱮᱥ ᱦᱩᱭᱱᱟ᱾ ᱛᱚᱵᱮ ᱩᱱᱠᱩ ᱱᱟᱭᱡᱮᱨᱤᱭᱟᱱ ᱯᱞᱮᱭᱟᱨ ᱠᱚ ᱦᱟᱨᱟᱣᱱᱟ, ᱟᱞᱮ ᱨᱟᱭᱜᱚᱸᱡᱽ ᱴᱤᱢ ᱠᱚ ᱡᱤᱛᱟᱹᱣ ᱟᱠᱟᱱᱟ᱾ ᱛᱚ ᱟᱹᱰᱤ ᱵᱮᱥ ᱵᱩᱡᱷᱟᱹᱜ ᱠᱟᱱᱟ᱾ ᱟᱨ ᱛᱮᱦᱮᱧ ᱱᱟᱦᱟᱜ ᱚᱱᱟ ᱨᱮᱭᱟᱜ ᱜᱮ ᱯᱷᱟᱭᱱᱟᱞ ᱜᱟᱛᱮ ᱢᱮᱱᱟᱜᱼᱟ, ᱡᱟᱦᱟᱸ ᱫᱚ ᱢᱚᱦᱟᱱᱚᱱᱫᱚᱯᱩᱨ ᱤᱴᱟᱹᱦᱟᱨ ᱛᱷᱟᱱᱟ ᱨᱮ ᱢᱮᱱᱟᱜ ᱟᱠᱟᱫᱼᱟ᱾ ᱟᱨ ᱱᱚᱣᱟ ᱢᱚᱦᱟᱱᱚᱱᱫᱚᱯᱩᱨ ᱦᱟᱭ ᱥᱠᱩᱞ ᱨᱮᱫᱚ ᱟᱹᱰᱤ ᱥᱮᱫᱟᱭ ᱠᱷᱚᱱᱟᱜ ᱜᱮ ᱜᱟᱛᱮ ᱦᱩᱭ ᱵᱟᱲᱟᱜ ᱠᱟᱱ ᱛᱟᱵᱚᱱᱟ, ᱟᱨ ᱱᱚᱣᱟ ᱫᱷᱟᱣ ᱦᱚᱸ ᱦᱩᱭᱩᱜᱚᱜ ᱠᱟᱱᱟ᱾ ᱟᱨ ᱯᱨᱟᱭᱤᱡᱽ ᱢᱟᱱᱤ ᱫᱚ ᱱᱚᱣᱟ ᱫᱷᱟᱣ ᱯᱷᱟᱨᱥᱴ ᱯᱨᱟᱭᱤᱡᱽ ᱢᱟᱱᱤ ᱢᱮᱱᱟᱜᱼᱟ 1 ᱞᱟᱠᱷ, ᱟᱨ ᱥᱮᱠᱮᱱᱰ ᱯᱨᱟᱭᱤᱡᱽ ᱢᱟᱱᱤ ᱫᱚ ᱢᱮᱱᱟᱜᱼᱟ 80,000᱾ ᱛᱚ ᱪᱚᱞᱚ, ᱛᱮᱦᱮᱧ ᱪᱟᱞᱟᱣ ᱦᱩᱭᱩᱜ ᱠᱟᱱᱟ ᱚᱸᱰᱮ ᱜᱮ ᱯᱷᱟᱭᱱᱟᱞ ᱜᱟᱛᱮ ᱞᱟᱹᱜᱤᱫ᱾ ᱟᱨ ᱫᱮᱠᱷᱟ ᱡᱟᱠ ᱚᱠᱚᱭᱴᱟᱜ ᱴᱤᱢ ᱠᱚ ᱡᱤᱛᱟᱹᱜ ᱠᱟᱱᱟ, ᱚᱠᱚᱭᱴᱟᱜ ᱴᱤᱢ ᱠᱚ ᱦᱟᱨᱟᱜ ᱠᱟᱱᱟ, ᱟᱨ ᱵᱷᱤᱰᱤᱭᱳ ᱨᱮᱧ ᱩᱫᱩᱜ ᱟᱵᱚᱱᱟ᱾ ᱢᱟ ᱛᱚᱵᱮ ᱵᱷᱤᱰᱤᱭᱳ ᱨᱮ ᱡᱚᱲᱟᱣ ᱜᱮ ᱛᱟᱦᱮᱱ ᱛᱟᱵᱚᱱ ᱯᱮ᱾ ᱦᱚᱲ ᱥᱩᱢᱩᱝ 10 ᱴᱟᱠᱟ, ᱜᱟᱹᱰᱤ ᱥᱩᱢᱩᱝ 20 ᱴᱟᱠᱟ ᱴᱤᱠᱤᱴ ᱮᱢ ᱠᱟᱛᱮ ᱵᱚᱞᱚ ᱦᱩᱭᱱᱟ ᱢᱟᱴᱷ ᱨᱮ᱾ ᱢᱟᱴᱷ ᱫᱚ ᱟᱹᱛᱩ ᱛᱟᱞᱟ ᱨᱮ ᱠᱟᱱᱛᱮ ᱮᱢᱚᱱ ᱵᱷᱟᱵᱮ ᱠᱚ ᱜᱷᱮᱨᱟᱣ ᱟᱹᱪᱩᱨ ᱠᱟᱫᱟ ᱡᱮ ᱢᱟᱱᱮ ᱵᱷᱤᱛᱤᱨ ᱨᱮ ᱮᱛᱚ ᱠᱨᱟᱣᱩᱰ, ᱢᱟᱱᱮ ᱵᱚᱞᱚᱱ ᱡᱟᱭᱜᱟ ᱵᱟᱹᱱᱩᱜᱼᱟ ᱡᱮ ᱜᱟᱛᱮ ᱢᱚᱡᱽ ᱛᱮᱢ ᱧᱮᱞ ᱛᱟᱵᱚᱱᱟ᱾ ᱥᱠᱩᱞ ᱪᱷᱟᱫᱽ ᱠᱚᱨᱮ ᱢᱟᱠᱚ ᱫᱮᱡ ᱟᱠᱟᱱ ᱜᱮ, ᱛᱚᱵᱮ ᱡᱟᱦᱟᱸ ᱨᱮ ᱩᱥᱩᱞ ᱧᱚᱜ ᱡᱟᱦᱟᱸ ᱜᱤᱛᱤᱞ ᱠᱚ ᱫᱚᱦᱚ ᱵᱟᱲᱟ ᱟᱠᱟᱫ ᱥᱮ ᱦᱩᱲᱩ ᱠᱚᱦᱚᱸ ᱠᱚ ᱫᱚᱦᱚ ᱵᱟᱲᱟ ᱟᱠᱟᱫ, ᱚᱱᱟ ᱪᱚᱴ ᱨᱮᱠᱚ ᱫᱮᱡᱚᱜ ᱠᱟᱱᱟ᱾ ᱚᱱᱟ ᱫᱮᱡ ᱠᱟᱛᱮ ᱚᱸᱰᱮ ᱠᱷᱚᱱ ᱜᱟᱛᱮ ᱠᱚ ᱧᱮᱞᱮᱫ ᱠᱟᱱᱟ᱾ ᱠᱷᱮᱞᱣᱟᱲ ᱠᱚ ᱡᱮᱢᱚᱱ ᱵᱟᱨᱦᱮ ᱠᱷᱚᱱᱟᱜ ᱠᱚ ᱦᱮᱡ ᱞᱮᱱᱟ, ᱛᱮᱢᱚᱱ ᱫᱚᱨᱥᱚᱠ ᱦᱚᱸ ᱟᱹᱰᱤ ᱡᱷᱟᱹᱞ ᱡᱷᱟᱹᱞ ᱠᱷᱚᱱᱟᱜ, ᱮᱴᱟᱜ ᱮᱴᱟᱜ ᱰᱤᱥᱴᱨᱤᱠ ᱠᱷᱚᱱᱟᱜ ᱦᱚᱸ ᱱᱚᱰᱮ ᱠᱷᱮᱞ ᱧᱮᱞ ᱞᱟᱹᱜᱤᱫ ᱛᱮᱠᱚ ᱦᱮᱡ ᱞᱮᱱᱟ᱾ ᱡᱮᱢᱚᱱ ᱨᱚᱝ ᱵᱮᱨᱚᱝᱜᱤ ᱵᱮᱞᱩᱱ ᱫᱚᱠᱟᱱ ᱠᱚ ᱢᱮᱱᱟᱜ ᱟᱠᱟᱫᱼᱟ, ᱛᱮᱢᱚᱱ ᱨᱚᱝ ᱵᱮᱨᱚᱝᱜᱤ ᱯᱟᱹᱣᱨᱟᱹ ᱪᱟᱠᱷᱱᱟ ᱫᱚᱠᱟᱱ ᱠᱚᱦᱚᱸ ᱢᱮᱱᱟᱜ ᱟᱠᱟᱫ ᱜᱮᱭᱟ᱾ ᱜᱚᱛᱚᱵᱟᱨ ᱫᱚ ᱫᱟᱨᱮ ᱪᱚᱴ ᱨᱮᱠᱚ ᱫᱮᱡ ᱞᱮᱱᱟ, ᱛᱚ ᱫᱟᱨᱮ ᱜᱮ ᱚᱵᱚᱨ ᱞᱮᱱᱟ᱾ ᱱᱚᱣᱟ ᱫᱷᱟᱣ ᱫᱚ ᱥᱠᱩᱞ ᱪᱷᱟᱫᱽ ᱠᱚᱨᱮ ᱡᱟᱦᱟᱸ ᱞᱮᱠᱟ ᱠᱚ ᱫᱮᱡ ᱟᱠᱟᱱᱟ, ᱥᱠᱩᱞ ᱪᱷᱟᱫᱽ ᱦᱚᱸ ᱚᱵᱚᱨᱚᱜ ᱞᱟᱹᱜᱤᱫ᱾ ᱱᱚᱣᱟ ᱥᱮᱨᱢᱟ ᱵᱟᱝ ᱨᱮᱦᱚᱸ ᱥᱟᱢᱱᱮᱨ ᱵᱟᱨ ᱫᱚ ᱚᱵᱚᱨᱚᱜ ᱠᱟᱱ ᱜᱮᱭᱟ᱾ 20-20, 40 ᱢᱤᱱᱤᱴ ᱨᱮᱭᱟᱜ ᱜᱟᱛᱮ ᱨᱮ ᱠᱳᱱᱳ ᱨᱚᱠᱚᱢ ᱥᱠᱳᱨ ᱵᱟᱝ ᱦᱩᱭ ᱠᱷᱟᱹᱛᱤᱨ ᱴᱨᱟᱭᱵᱨᱮᱠᱟᱨ ᱨᱮ ᱜᱟᱛᱮ ᱪᱟᱞᱟᱣ ᱮᱱᱟ᱾ ᱥᱚᱴ ᱨᱮᱫᱚᱭ ᱪᱟᱞᱟᱣ ᱠᱟᱱᱟ ᱨᱟᱭᱜᱚᱸᱡᱽ ᱴᱤᱢ ᱨᱮᱱ ᱟᱨ ᱜᱳᱞᱠᱤᱯᱟᱨ ᱫᱚ ᱫᱟᱫᱟᱵᱷᱟᱭ ᱮᱠᱟᱫᱚᱥ ᱨᱮᱱ᱾ ᱱᱚᱣᱟ ᱫᱚ ᱥᱮᱢᱤᱯᱷᱟᱭᱱᱟᱞ ᱨᱮᱭᱟᱜ ᱫᱚᱥᱟᱨ ᱜᱟᱛᱮ ᱠᱟᱱᱟ, ᱡᱟᱦᱟᱸ ᱫᱚ ᱴᱳᱴᱟᱞ ᱟᱴᱴᱤ ᱴᱤᱢ ᱨᱮᱭᱟᱜ ᱜᱟᱛᱮ ᱦᱩᱭ ᱞᱮᱱᱟ᱾ ᱵᱟᱲᱟᱭ ᱠᱟᱜ ᱞᱟᱹᱜᱤᱫ, ᱱᱚᱣᱟ ᱫᱚ ᱨᱟᱭᱜᱚᱸᱡᱽ ᱨᱮᱱ ᱴᱤᱢ ᱯᱷᱟᱨᱥᱴ ᱨᱟᱣᱩᱱᱰ ᱜᱟᱛᱮ ᱨᱮ ᱠᱳᱱᱳ ᱨᱚᱠᱚᱢ ᱵᱟᱠᱚ ᱜᱳᱞ ᱫᱟᱲᱮᱭᱟᱫ ᱛᱟᱦᱮᱱᱟ, ᱡᱟᱦᱟᱸ ᱫᱚ ᱱᱟᱭᱡᱮᱨᱤᱭᱟᱱ ᱴᱤᱢ ᱥᱚᱸᱜᱮ ᱜᱟᱛᱮ ᱦᱩᱭ ᱞᱮᱱᱟ᱾ ᱚᱱᱟ ᱦᱚᱸ ᱴᱨᱟᱭᱵᱨᱮᱠᱟᱨ ᱨᱮ ᱠᱚ ᱡᱤᱛᱟᱹᱣ ᱞᱮᱱ ᱛᱟᱦᱮᱸᱱ ᱨᱟᱭᱜᱚᱸᱡᱽ ᱨᱮᱱ᱾ ᱛᱚᱵᱮ ᱟᱹᱰᱤ ᱱᱟᱯᱟᱭ ᱠᱚ ᱜᱟᱛᱮ ᱞᱮᱱᱟ ᱟᱨ ᱱᱟᱭᱡᱮᱨᱤᱭᱟᱱ ᱠᱚᱣᱟᱜ ᱥᱟᱱᱟᱢᱟᱜ ᱮᱴᱟᱠ ᱵᱚᱞ ᱠᱚ ᱥᱟᱱᱟᱢ ᱠᱚ ᱟᱹᱰᱤ ᱵᱮᱥ ᱛᱮᱠᱚ ᱠᱞᱤᱭᱟᱨ ᱫᱟᱲᱮᱭᱟᱫ ᱛᱟᱦᱮᱱᱟ᱾ ᱛᱚ ᱚᱱᱟ ᱠᱷᱟᱹᱛᱤᱨ ᱜᱳᱞ ᱠᱚ ᱵᱟᱝ ᱦᱩᱭ ᱞᱮᱱᱟ ᱟᱨ ᱴᱨᱟᱭᱵᱨᱮᱠᱟᱨ ᱨᱮ ᱨᱟᱭᱜᱚᱸᱡᱽ ᱴᱤᱢ ᱠᱚ ᱡᱤᱛᱟᱹᱣ ᱞᱮᱱᱟ᱾ ᱛᱚᱵᱮ ᱡᱟᱦᱟᱸ ᱵᱚᱱ ᱧᱮᱞᱮᱫ ᱠᱚᱣᱟ, ᱱᱩᱠᱩ ᱥᱚᱴ ᱠᱚ ᱪᱟᱞᱟᱣ ᱟᱠᱟᱱ ᱱᱤᱛᱚᱜ ᱥᱟᱥᱟᱝ ᱡᱟᱹᱨᱥᱤ ᱦᱚᱨᱚᱜ ᱟᱛᱮ, ᱱᱩᱠᱩ ᱫᱚ ᱫᱟᱫᱟᱵᱷᱟᱭ ᱮᱠᱟᱫᱚᱥ ᱨᱮᱱ ᱠᱟᱱᱟ ᱠᱚ᱾ ᱟᱨ ᱱᱩᱠᱩ ᱫᱚ ᱯᱷᱟᱨᱥᱴ ᱨᱟᱣᱩᱱᱰ ᱠᱷᱮᱞ ᱨᱮ ᱡᱟᱦᱟᱸ ᱫᱚ ᱱᱩᱠᱩ ᱯᱩᱱᱭᱟ ᱥᱠᱳᱨ ᱛᱮᱠᱚ ᱡᱤᱛᱟᱹᱣ ᱟᱠᱟᱱᱟ᱾ ᱟᱨ ᱱᱩᱠᱩ ᱴᱤᱢ ᱫᱚ ᱜᱚᱛᱚᱵᱟᱨ ᱱᱚᱰᱮ ᱠᱚ ᱯᱨᱟᱭᱤᱡᱽ ᱠᱚ ᱤᱫᱤ ᱟᱠᱟᱫᱟ᱾ ᱛᱚ ᱟᱹᱰᱤ ᱵᱮᱥ, ᱟᱹᱰᱤ ᱱᱟᱯᱟᱭ ᱱᱩᱠᱩ ᱨᱮᱱ ᱥᱟᱱᱟᱢ ᱯᱞᱮᱭᱟᱨ ᱠᱚ᱾ ᱟᱵᱚ ᱵᱚᱱ ᱵᱟᱲᱟᱭᱟ ᱫᱩᱢᱠᱟ, ᱡᱷᱟᱲᱠᱷᱚᱸᱰ, ᱩᱲᱤᱥᱥᱟ ᱠᱚᱨᱮ ᱢᱟᱨᱟᱝ ᱢᱟᱨᱟᱝ ᱠᱷᱮᱞ ᱠᱚ ᱦᱩᱭ ᱵᱟᱲᱟᱜ ᱜᱮᱭᱟ᱾ ᱛᱚᱵᱮ ᱵᱮᱝᱜᱚᱞ ᱢᱚᱫᱽᱫᱷᱮ ᱨᱮ ᱥᱟᱣᱩᱛᱷ ᱵᱮᱝᱜᱚᱞ ᱨᱮ ᱢᱟᱨᱟᱝ ᱢᱟᱨᱟᱝ ᱜᱟᱛᱮ ᱠᱚ ᱦᱩᱭ ᱵᱟᱲᱟᱜᱼᱟ᱾ ᱛᱚᱵᱮ ᱱᱚᱨᱛᱷ ᱵᱮᱝᱜᱚᱞ ᱨᱮᱫᱚ ᱠᱷᱩᱵ ᱮᱠᱴᱟ ᱱᱚᱝᱠᱟᱱ ᱢᱟᱨᱟᱝ ᱜᱟᱛᱮ ᱠᱚᱫᱚ ᱵᱟᱝ ᱧᱮᱞᱚᱜᱼᱟ᱾ ᱟᱨ ᱱᱚᱨᱛᱷ ᱵᱮᱝᱜᱚᱞ ᱢᱚᱫᱽᱫᱷᱮ ᱨᱮ ᱱᱚᱣᱟ ᱢᱚᱦᱟᱱᱚᱱᱫᱚᱯᱩᱨ ᱟᱨ ᱴᱷᱮᱸᱜᱟᱯᱟᱲᱟ ᱧᱩᱛᱩᱢᱟᱱ ᱡᱟᱭᱜᱟ ᱨᱮᱜᱮ ᱡᱟᱦᱟᱸ ᱫᱚ ᱟᱹᱰᱤ ᱢᱟᱨᱟᱝ ᱢᱟᱨᱟᱝ ᱠᱷᱮᱞ ᱠᱚ ᱦᱩᱭ ᱵᱟᱲᱟᱜ ᱜᱮᱭᱟ᱾ ᱟᱨ ᱯᱚᱨᱤᱪᱟᱞᱚᱱᱟ ᱨᱮᱫᱚ ᱩᱱᱠᱩ ᱥᱟᱱᱛᱟᱲ ᱦᱚᱯᱚᱱ ᱜᱮᱠᱚ ᱠᱚ ᱛᱟᱦᱮᱱ ᱠᱟᱱᱟ ᱟᱨ ᱟᱹᱰᱤ ᱵᱮᱥ ᱛᱮ, ᱟᱹᱰᱤ ᱱᱟᱯᱟᱭ ᱛᱮ ᱯᱚᱨᱤᱪᱟᱞᱚᱱᱟ ᱠᱚᱫᱚ ᱦᱩᱭ ᱵᱟᱲᱟᱜ ᱠᱟᱱᱟ᱾ ᱱᱤᱛ ᱜᱮᱵᱚᱱ ᱧᱮᱞ ᱠᱮᱫᱟ ᱡᱮ ᱥᱮᱵᱷ ᱠᱮᱫᱟᱭ ᱫᱟᱫᱟ ᱵᱷᱟᱭ ᱮᱠᱟᱫᱚᱥ ᱨᱮᱱ ᱜᱳᱞᱠᱤᱯᱟᱨ᱾ ᱛᱚᱵᱮ ᱦᱚᱸᱜᱼᱚᱭ ᱱᱤᱛᱚᱜ ᱱᱚᱣᱟ ᱥᱚᱴ ᱫᱟᱭ, ᱧᱮᱞ ᱫᱟᱵᱚᱱ ᱥᱮᱵᱷ ᱫᱟᱲᱮᱭᱟᱜ ᱠᱟᱱᱟᱭ ᱥᱮ ᱵᱟᱝ᱾ ᱥᱮᱵᱷ ᱠᱮᱫᱟᱭ, ᱱᱚᱣᱟ ᱵᱚᱞᱮ ᱥᱮᱵᱷ ᱠᱮᱫᱟ᱾ ᱟᱨ ᱧᱮᱞᱚᱜ ᱠᱟᱱᱟ ᱛᱤᱱᱟᱹᱜ ᱜᱟᱱ ᱱᱚᱝᱠᱟ ᱟᱨᱦᱚᱸ ᱠᱚ ᱥᱚᱴ ᱫᱟ ᱟᱨ ᱚᱠᱟ ᱠᱚᱫᱚ ᱠᱚ ᱥᱮᱵᱷ ᱫᱟ᱾ ᱚᱢᱚᱞ ᱵᱟᱥᱠᱮ ᱢᱟ ᱥᱴᱟᱨ ᱯᱞᱮᱭᱟᱨ ᱠᱟᱱ ᱜᱮ, ᱥᱟᱶᱛᱮ ᱡᱟᱦᱟᱸ ᱱᱩᱭ ᱥᱚᱴ ᱠᱮᱫᱟ ᱟᱨ ᱱᱩᱭᱟᱜ ᱵᱚᱞ ᱠᱚ ᱥᱮᱵᱷ ᱠᱮᱫ ᱛᱟᱭᱟ, ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱚᱡᱚᱭ ᱡᱚᱢᱟᱫᱟᱨ᱾ ᱱᱩᱭᱟᱜ ᱠᱷᱮᱞ ᱯᱮ ᱧᱮᱞ ᱞᱮᱠᱷᱟᱱ ᱢᱟᱱᱮ ᱮᱛᱚ ᱯᱷᱮᱱ ᱯᱮ ᱵᱮᱱᱟᱜᱼᱟ ᱱᱩᱭ ᱨᱮᱱ ᱡᱮ ᱪᱮᱫ ᱤᱧ ᱢᱮᱱᱟ᱾ ᱟᱨ ᱱᱚᱣᱟ ᱦᱚᱭᱛᱳ ᱵᱷᱟᱜᱽᱜᱚ ᱠᱨᱚᱢᱮ ᱨᱮ ᱵᱟᱭ ᱜᱳᱞ ᱫᱟᱲᱮᱭᱟᱫᱟ, ᱟᱹᱰᱤ ᱪᱤᱱᱛᱟᱹ ᱨᱮ ᱢᱩᱥᱠᱤᱞ ᱨᱮ ᱢᱮᱱᱟᱭᱟ ᱱᱤᱛ ᱫᱚ᱾ ᱛᱚᱵᱮ ᱱᱩᱭᱟᱜ ᱠᱷᱮᱞ ᱡᱩᱫᱤ ᱟᱯᱮ ᱯᱮ ᱧᱮᱞᱟ ᱛᱚ 100% ᱤᱧ ᱢᱮᱱᱫᱟ ᱱᱩᱭ ᱨᱮᱱ ᱯᱷᱮᱱ ᱟᱯᱮ ᱯᱮ ᱵᱮᱱᱟᱜᱼᱟ᱾ ᱛᱚᱵᱮ ᱠᱷᱟᱥᱤᱭᱚᱛ ᱫᱚ ᱱᱚᱣᱟ ᱜᱤᱧ ᱧᱮᱞ ᱠᱮᱫᱟ, ᱨᱟᱭᱜᱚᱸᱡᱽ ᱴᱟᱣᱩᱱ ᱠᱞᱟᱵᱽ ᱨᱮᱱ ᱴᱤᱢ ᱨᱮᱱ ᱯᱞᱮᱭᱟᱨ ᱠᱚᱫᱚ ᱮᱠᱟᱞ ᱛᱮᱜᱮ ᱚᱞᱯᱚ ᱵᱚᱭᱮᱥᱤ ᱠᱚ ᱛᱟᱦᱮᱸ ᱠᱟᱱᱟ, ᱟᱨ ᱢᱤᱫ ᱵᱟᱨ ᱫᱚ ᱱᱟᱦᱟᱜ ᱥᱤᱱᱤᱭᱟᱨ ᱫᱚᱠᱚ ᱛᱟᱦᱮᱸ ᱠᱟᱱ ᱜᱮᱭᱟ᱾ ᱟᱨ ᱡᱟᱦᱟᱸ ᱫᱚ ᱫᱟᱫᱟ ᱵᱷᱟᱭ ᱮᱠᱟᱫᱚᱥ ᱨᱮᱱ ᱯᱞᱮᱭᱟᱨ ᱫᱚᱠᱚ ᱛᱟᱦᱮᱸ ᱠᱟᱱᱟ, ᱩᱱᱠᱩ ᱫᱚ ᱡᱚᱛᱚ ᱜᱮ ᱦᱟᱭᱤᱴ ᱛᱮᱦᱚᱸ ᱢᱟᱨᱟᱝ ᱢᱟᱨᱟᱝ ᱟᱨ ᱵᱚᱰᱤ ᱯᱷᱤᱴᱱᱮᱥ ᱛᱮᱦᱚᱸ᱾ ᱛᱚᱵᱮ ᱨᱟᱭᱜᱚᱸᱡᱽ ᱴᱟᱣᱩᱱ ᱠᱞᱟᱵᱽ ᱨᱮᱱ ᱠᱚᱲᱟ ᱠᱟᱹᱴᱤᱡ ᱠᱟᱹᱴᱤᱡ ᱨᱮᱦᱚᱸ, ᱠᱟᱹᱴᱤᱡ ᱠᱟᱹᱴᱤᱡ ᱩᱢᱮᱨ ᱨᱮᱦᱚᱸ ᱟᱹᱰᱤ ᱱᱟᱯᱟᱭ, ᱟᱹᱰᱤ ᱵᱮᱥ ᱠᱚ ᱜᱟᱛᱮᱜ ᱠᱟᱱ ᱛᱟᱦᱮᱱᱚᱜᱼᱟ᱾ ᱚᱱᱟ ᱞᱟᱹᱜᱤᱫ ᱛᱮᱜᱮ ᱡᱚᱛᱚ ᱦᱚᱲ ᱜᱮ ᱯᱷᱮᱱ ᱠᱚ ᱵᱮᱱᱟᱣ ᱪᱟᱵᱟ ᱞᱮᱱᱟ ᱨᱟᱭᱜᱚᱸᱡᱽ ᱴᱤᱢ ᱠᱞᱟᱵᱽ ᱨᱮ᱾ ᱞᱟᱦᱟ ᱛᱮᱫᱚ ᱥᱮ ᱱᱮᱛᱟᱨ ᱦᱚᱸ ᱯᱷᱩᱴᱵᱚᱞ ᱠᱷᱮᱞ ᱨᱮ ᱴᱟᱭᱤᱢ ᱨᱮᱭᱟᱜ ᱠᱤᱱᱛᱩ ᱟᱹᱰᱤ ᱵᱷᱮᱞᱩ ᱢᱮᱱᱟᱜ ᱟᱠᱟᱫᱼᱟ᱾ ᱟᱨ ᱴᱟᱭᱤᱢ ᱞᱟᱹᱜᱤᱫ ᱛᱮᱜᱮ ᱠᱷᱮᱞ ᱨᱮᱫᱚ ᱜᱳᱞ ᱠᱚᱫᱚ ᱵᱟᱝ ᱦᱩᱭ ᱵᱟᱲᱟᱜ ᱜᱮᱭᱟ᱾ ᱛᱚ ᱵᱮᱥᱤᱨ ᱵᱷᱟᱜᱽ ᱚᱠᱛᱚ ᱨᱮ ᱧᱮᱞᱚᱜᱼᱟ ᱡᱮ ᱴᱨᱟᱭ ᱵᱨᱮᱠᱟᱨ ᱨᱮᱜᱮ ᱵᱮᱥ ᱵᱮᱥ ᱫᱟᱢᱤ ᱫᱟᱢᱤ ᱢᱚᱡᱽ ᱢᱚᱡᱽ ᱯᱞᱮᱭᱟᱨ ᱠᱚ ᱠᱤᱱᱛᱩ ᱠᱚ ᱦᱟᱨᱟᱣ ᱪᱟᱞᱟᱜ ᱠᱟᱱᱟ᱾ ᱛᱚ ᱤᱧ ᱢᱚᱱᱮᱭᱟ ᱡᱮ ᱡᱩᱫᱤ ᱟᱵᱚ ᱠᱚᱨᱮᱱ ᱡᱩᱫᱤ ᱱᱚᱝᱠᱟ ᱴᱨᱟᱭ ᱵᱨᱮᱠᱟᱨ ᱜᱮ ᱡᱩᱫᱤ ᱵᱮᱥ ᱱᱟᱯᱟᱭ ᱛᱮᱦᱚᱸ ᱠᱚ ᱯᱨᱮᱠᱴᱤᱥᱚᱜᱼᱟ, ᱛᱟᱦᱚᱞᱮ ᱯᱷᱩᱴᱵᱚᱞ ᱜᱟᱛᱮ ᱫᱚ ᱠᱤᱱᱛᱩ ᱥᱟᱵ ᱫᱚᱦᱚ ᱤᱫᱤ ᱠᱟᱛᱮ ᱨᱮᱦᱚᱸ ᱡᱟᱦᱟᱸ ᱴᱨᱟᱭ ᱵᱨᱮᱠᱟᱨ ᱪᱟᱞᱟᱜᱼᱟ, ᱛᱚ ᱡᱤᱛᱟᱹᱣ ᱨᱮᱱᱟᱜ 100% ᱪᱟᱱᱥ ᱦᱚᱸ ᱛᱟᱦᱮᱱ ᱠᱟᱱ ᱜᱮᱭᱟ᱾ ᱟᱯᱮ ᱛᱤᱱᱟᱹᱜ ᱜᱟᱱ ᱯᱷᱩᱴᱵᱚᱞ ᱮᱱᱮᱡ ᱯᱮ ᱠᱩᱥᱤᱭᱟᱜᱼᱟ ᱵᱟᱹᱧ ᱵᱟᱲᱟᱭᱟ, ᱛᱚᱵᱮ ᱤᱧ ᱫᱚ ᱟᱹᱰᱤ ᱡᱳᱨ ᱜᱮ᱾ ᱠᱟᱹᱴᱤᱡ ᱜᱮ ᱡᱚᱠᱷᱚᱱᱤᱧ ᱛᱟᱦᱮᱸ ᱠᱟᱱᱟ, ᱩᱱ ᱨᱮᱫᱚ ᱥᱠᱩᱞ ᱠᱚ ᱵᱟᱹᱜᱤᱭᱟᱛᱮ, ᱴᱤᱭᱩᱥᱚᱱ ᱠᱚ ᱵᱟᱹᱜᱤᱭᱟᱛᱮ ᱤᱧ ᱵᱚᱞ ᱮᱱᱮᱡ ᱤᱧ ᱫᱟᱬᱟᱱ ᱠᱟᱱ ᱛᱟᱦᱮᱱᱟ᱾ ᱟᱨ ᱯᱨᱮᱠᱴᱤᱥ ᱡᱚᱠᱷᱟᱡ ᱨᱮᱦᱚᱸ ᱡᱩᱫᱤ ᱯᱨᱮᱠᱴᱤᱥ ᱦᱩᱭᱩᱜᱼᱟ ᱫᱷᱤᱱᱟᱹᱱ ᱵᱮᱞᱟ ᱥᱮᱫ, ᱟᱨ ᱡᱩᱫᱤ ᱚᱱᱠᱟᱱ ᱚᱠᱛᱚ ᱨᱮ ᱡᱩᱫᱤ ᱤᱧᱟᱹᱜ ᱴᱤᱭᱩᱥᱚᱱ ᱠᱚ ᱢᱮᱱᱟᱜᱼᱟ ᱥᱮ ᱥᱮᱛᱟᱜ ᱵᱮᱞᱟ ᱯᱨᱮᱠᱴᱤᱥ ᱦᱩᱭᱩᱜ ᱠᱟᱱᱟ ᱟᱨ ᱴᱤᱭᱩᱥᱚᱱ ᱠᱚ ᱢᱮᱱᱟᱜ ᱠᱟᱜᱼᱟ, ᱛᱚ ᱤᱧ ᱫᱚ ᱴᱤᱭᱩᱥᱚᱱ ᱠᱚ ᱵᱟᱝ ᱪᱟᱞᱟᱣ ᱠᱟᱛᱮ ᱤᱧ ᱫᱚ ᱵᱚᱞ ᱮᱱᱮᱡ ᱜᱤᱧ ᱪᱟᱞᱟᱜ ᱠᱟᱱ ᱛᱟᱦᱮᱱᱟ, ᱯᱨᱮᱠᱴᱤᱥ ᱜᱤᱧ ᱪᱟᱞᱟᱜ ᱠᱟᱱ ᱛᱟᱦᱮᱱᱟ᱾ ᱟᱨ ᱱᱮᱛᱟᱨ ᱦᱚᱸ ᱥᱟᱹᱨᱤᱜᱮ ᱯᱷᱩᱴᱵᱚᱞ ᱜᱟᱛᱮᱜ ᱧᱮᱧᱮᱞ ᱠᱷᱚᱱ ᱜᱟᱛᱮᱜ ᱦᱚᱸ ᱟᱹᱰᱤ, ᱢᱟᱱᱮ, ᱵᱟᱱᱟᱨ ᱜᱮ ᱟᱹᱰᱤ ᱵᱮᱥᱤᱧ ᱵᱩᱡᱷᱟᱹᱣᱟ᱾ ᱟᱨ ᱡᱟᱦᱟᱸ ᱨᱮᱜᱮ ᱦᱩᱭᱩᱜᱼᱟ ᱱᱚᱝᱠᱟᱱ ᱠᱚ ᱠᱷᱮᱞ ᱠᱚ, ᱦᱳᱭ ᱥᱟᱵ ᱨᱮᱱᱟᱜ ᱤᱧ ᱠᱩᱨᱩᱢᱩᱴᱩᱭᱟ, ᱵᱟᱝᱠᱷᱟᱱ ᱫᱚ ᱧᱮᱧᱮᱞ ᱫᱚ ᱚᱵᱚᱥᱥᱚ ᱜᱤᱧ ᱪᱟᱞᱟᱜᱼᱟ᱾ ᱤᱧᱟᱹᱜ ᱡᱚᱛᱚ ᱫᱩᱨ ᱵᱟᱰᱟᱭ ᱢᱮᱱᱟᱜᱼᱟ ᱡᱮ ᱡᱟᱦᱟᱸ ᱚᱢᱚᱞ ᱵᱟᱥᱠᱮ ᱛᱟᱠᱚᱣᱟᱜ ᱴᱤᱢ ᱱᱚᱰᱮ ᱢᱮᱱᱟᱜ ᱠᱟᱜᱼᱟ ᱥᱟᱥᱟᱝ ᱡᱟᱹᱨᱥᱤ ᱟᱛᱮ, ᱩᱱᱠᱩ ᱨᱮᱱ ᱜᱳᱞᱠᱤᱯᱟᱨ ᱡᱩᱫᱤ ᱵᱟᱭ ᱥᱟᱵ ᱫᱟᱲᱮᱭᱟᱜᱼᱟᱭ ᱵᱚᱞ, ᱥᱮᱵᱽ ᱵᱟᱭ ᱥᱮᱵᱽ ᱫᱟᱲᱮᱭᱟᱜᱼᱟ, ᱛᱚᱵᱮ ᱟᱡ ᱮ ᱪᱟᱞᱟᱜᱼᱟ ᱟᱨ ᱟᱡ ᱮ ᱥᱮᱵᱽ ᱜᱮᱭᱟᱭ ᱵᱚᱞ᱾ ᱟᱫᱚ ᱧᱮᱧᱮᱞ ᱨᱮᱭᱟᱜ ᱫᱚ ᱱᱚᱣᱟ ᱠᱟᱱ ᱜᱮᱭᱟ, ᱟᱫᱚ ᱵᱚᱞᱮ ᱥᱟᱵ ᱫᱟᱲᱮᱭᱟᱜ ᱠᱟᱱᱟ ᱥᱮ ᱵᱟᱝ, ᱥᱮᱵᱽ ᱫᱟᱲᱮᱭᱟᱜ ᱠᱟᱱᱟᱭ ᱥᱮ ᱵᱟᱝ᱾ ᱪᱚᱞᱚ ᱵᱚᱱ ᱧᱮᱞ ᱠᱟᱛᱟᱭ ᱞᱮᱜᱮ ᱛᱟᱦᱚᱞᱮ᱾ ᱱᱤᱛᱚᱜ ᱥᱚᱥᱚᱴ ᱞᱟᱹᱜᱤᱫ ᱦᱮᱡ ᱟᱠᱟᱱᱟᱭ ᱨᱟᱭᱜᱚᱸᱡᱽ ᱴᱟᱣᱩᱱ ᱠᱞᱟᱵᱽ ᱨᱮᱱ ᱵᱮᱥ ᱱᱟᱢᱤ ᱠᱷᱮᱛᱤᱢᱟᱱ ᱯᱞᱮᱭᱟᱨ ᱥᱨᱤᱨᱟᱢ᱾ ᱛᱚᱵᱮ ᱥᱨᱤᱨᱟᱢ ᱫᱚ ᱡᱟᱦᱟᱸ ᱯᱷᱟᱥᱴ ᱨᱟᱣᱩᱱᱰ ᱨᱮᱱᱟᱜ ᱠᱷᱮᱞ ᱦᱩᱭ ᱞᱮᱱᱟ, ᱚᱱᱟ ᱨᱮᱫᱚ ᱵᱟᱭ ᱜᱟᱛᱮ ᱞᱮᱱ ᱛᱟᱦᱮᱱᱟ, ᱵᱤᱡᱤ ᱛᱟᱦᱮᱸ ᱠᱟᱱᱟ, ᱮᱴᱟᱜ ᱨᱮ ᱜᱟᱛᱮᱭ ᱪᱟᱞᱟᱣ ᱞᱮᱱᱟ᱾ ᱛᱚ ᱱᱤᱛᱚᱜ ᱥᱚᱴ ᱫᱟ, ᱧᱮᱞᱮ ᱠᱟᱱᱟ ᱵᱚᱱ, ᱥᱚᱴ ᱜᱳᱞ ᱠᱮᱫᱟᱭ, ᱟᱹᱰᱤ ᱱᱟᱯᱟᱭ ᱜᱳᱞ ᱠᱮᱫᱟ᱾ ᱛᱚ ᱱᱚᱣᱟ ᱴᱤᱢ ᱨᱮᱱ ᱫᱚ ᱵᱚᱞᱛᱮ ᱜᱮᱞᱮ ᱮᱠᱥᱯᱤᱨᱤᱭᱮᱱᱥ, ᱴᱟᱣᱩᱱ ᱠᱞᱟᱵᱽ ᱴᱤᱢ ᱨᱮᱱ ᱫᱚ ᱮᱠᱥᱯᱤᱨᱤᱭᱮᱱᱥ ᱢᱤᱫᱴᱮᱱ ᱯᱞᱮᱭᱟᱨ ᱠᱟᱱᱟᱭ ᱥᱨᱤᱨᱟᱢ᱾ ᱟᱨ ᱚᱯᱳᱡᱤᱴ ᱨᱮ ᱜᱳᱞᱠᱤᱯᱟᱨ ᱮ ᱛᱤᱸᱜᱩ ᱞᱮᱱᱟ ᱚᱢᱚᱞ ᱵᱟᱥᱠᱮ, ᱛᱚᱵᱮ ᱵᱚᱞ ᱵᱟᱭ ᱥᱮᱵᱽ ᱫᱟᱲᱮᱭᱟᱫ ᱛᱟᱭᱟ᱾ ᱟᱨ ᱱᱚᱰᱮ ᱪᱮᱫ ᱡᱟᱹᱱᱤᱡ ᱪᱚᱝ ᱞᱟᱹᱜᱤᱫ ᱥᱟᱹᱭᱞᱟᱹᱭ ᱦᱮᱡ ᱞᱮᱱᱟ ᱢᱮᱢᱮᱱ ᱞᱟᱹᱜᱤᱫ᱾ ᱛᱚ ᱡᱟᱭᱦᱳᱠ, ᱱᱤᱛᱚᱝ ᱚᱢᱚᱞ ᱵᱟᱥᱠᱮ ᱟᱡ ᱜᱮ ᱱᱤᱡᱮᱨ ᱜᱮ ᱥᱚᱴ ᱞᱟᱹᱜᱤᱫ᱾ ᱛᱚ ᱚᱢᱚᱞ ᱵᱟᱥᱠᱮ ᱟᱹᱰᱤ ᱥᱩᱯᱟᱨᱥᱴᱟᱨ ᱯᱞᱮᱭᱟᱨ ᱠᱟᱱᱟᱭ, ᱢᱟᱞᱫᱟ ᱰᱤᱥᱴᱨᱤᱠᱴ ᱨᱮᱱ ᱥᱩᱯᱟᱨᱥᱴᱟᱨ ᱯᱞᱮᱭᱟᱨ ᱠᱟᱱᱟᱭ᱾ ᱟᱨ ᱵᱟᱲᱟᱭ ᱜᱮᱭᱟᱵᱚᱱ ᱡᱚᱛᱚ ᱦᱚᱲ ᱜᱮ, ᱟᱨ ᱱᱚᱨᱛᱷ ᱵᱮᱝᱜᱚᱞ ᱨᱮᱫᱚ ᱟᱹᱰᱤᱜᱟᱱ ᱪᱟᱨᱪᱟ ᱪᱟᱞᱟᱜᱼᱟ ᱱᱩᱭᱟᱜ ᱵᱚᱞ ᱜᱟᱛᱮᱜ ᱤᱫᱤ ᱠᱟᱛᱮᱫ, ᱥᱮ ᱮᱴᱟᱜ ᱰᱤᱥᱴᱨᱤᱠᱴ, ᱢᱟᱞᱫᱟ ᱰᱤᱥᱴᱨᱤᱠᱴ ᱵᱟᱹᱜᱤᱭᱟᱛᱮ ᱮᱴᱟᱜ ᱰᱤᱥᱴᱨᱤᱠᱴ ᱨᱮᱦᱚᱸ ᱟᱹᱰᱤ ᱰᱤᱢᱟᱱᱰ ᱢᱮᱱᱟᱜ ᱟᱠᱟᱫ ᱛᱟᱭᱟ᱾ ᱛᱚ ᱫᱮᱠᱷᱟ ᱡᱟᱠ ᱱᱚᱣᱟᱴᱟᱜ ᱮ ᱥᱠᱳᱨ ᱫᱟᱲᱮᱭᱟᱜ ᱠᱟᱱᱟᱭ ᱥᱮ ᱵᱟᱝ᱾ ᱟᱹᱰᱤ ᱠᱚᱱᱯᱷᱤᱰᱮᱱᱴ ᱢᱟᱭ ᱧᱮᱞᱚᱜ ᱠᱟᱱ ᱜᱮ, ᱛᱚᱵᱮ ᱟᱹᱰᱤ ᱢᱚᱡᱽ, ᱟᱹᱰᱤ ᱵᱮᱥᱮ ᱜᱳᱞ ᱠᱮᱫ ᱛᱟᱵᱚᱱᱟᱭ᱾ ᱟᱫᱚ ᱱᱤᱛᱚᱝ ᱟᱡ ᱜᱮ ᱜᱳᱞᱠᱤᱯᱟᱨ ᱞᱮᱠᱟ ᱛᱮᱫᱚ ᱛᱤᱸᱜᱩᱜ ᱠᱟᱱᱟ᱾ ᱫᱮᱠᱷᱟ ᱡᱟᱠ, ᱞᱟᱥᱴ ᱥᱚᱴ ᱞᱟᱹᱜᱤᱫ ᱦᱤᱡᱩᱜ ᱠᱟᱱᱟᱭ ᱴᱟᱣᱩᱱ ᱠᱞᱟᱵᱽ ᱨᱮᱱ ᱯᱞᱮᱭᱟᱨ, ᱡᱟᱦᱟᱸᱭ ᱫᱚ ᱵᱤᱥᱥᱚᱱᱟᱛᱷ ᱦᱟᱸᱥᱫᱟ᱾ ᱱᱚᱣᱟ ᱴᱤᱢ ᱨᱮᱱ ᱠᱮᱯᱴᱮᱱ ᱠᱟᱱᱟᱭ ᱵᱤᱥᱥᱚᱱᱟᱛᱷ ᱦᱟᱸᱥᱫᱟ ᱫᱚ᱾ ᱟᱫᱚ ᱚᱢᱚᱞ ᱵᱟᱥᱠᱮ ᱜᱮ ᱜᱳᱞᱠᱤᱯᱟᱨ ᱢᱮᱱᱟᱭ ᱠᱟᱫᱮᱭᱟ᱾ ᱫᱮᱠᱷᱟ ᱡᱟᱠ ᱱᱚᱣᱟ ᱵᱚᱞᱮ ᱥᱮᱵᱷ ᱫᱟᱲᱮᱭᱟᱜ ᱠᱟᱱᱟ ᱥᱮ ᱵᱟᱝ᱾ ᱛᱚ ᱡᱟᱦᱟᱸ ᱥᱠᱩᱞ ᱪᱷᱟᱫᱽ ᱠᱚᱨᱮ ᱯᱮ ᱧᱮᱞ ᱞᱮᱫ ᱠᱚᱜᱮᱭᱟ, ᱟᱨ ᱡᱩᱫᱤ ᱟᱯᱮ ᱱᱚᱣᱟ ᱯᱷᱤᱞᱰ ᱨᱮᱯᱮ ᱛᱟᱦᱮᱱᱟ, ᱡᱟ ᱠᱨᱟᱣᱩᱰ ᱦᱩᱭᱩᱜ ᱠᱟᱱᱟ, ᱢᱟᱱᱮ ᱪᱮᱫ ᱤᱧ ᱢᱮᱱᱟ, ᱟᱨ ᱵᱟᱹᱧ ᱮᱠᱥᱯᱞᱮᱱ ᱫᱟᱲᱮᱭᱟᱯᱮ ᱠᱟᱱᱟ ᱱᱚᱣᱟ ᱵᱷᱤᱰᱤᱭᱳ ᱨᱮ᱾ ᱡᱩᱫᱤ ᱱᱚᱝᱠᱟᱱ ᱡᱟᱭᱜᱟ ᱨᱮᱯᱮ ᱦᱤᱡᱩᱜᱼᱟ, ᱥᱳ ᱟᱹᱰᱤ ᱢᱚᱡᱽ, ᱟᱹᱰᱤ ᱢᱚᱡᱽ ᱮ ᱜᱳᱞ ᱠᱮᱫᱟ ᱵᱤᱥᱥᱚᱱᱟᱛᱷ ᱦᱚᱸ᱾ ᱛᱚ ᱦᱚᱸᱜᱼᱚᱭ ᱡᱟᱦᱟᱸᱧ ᱢᱮᱱᱮᱫ ᱛᱟᱦᱮᱱᱟ, ᱡᱟ ᱱᱚᱣᱟ ᱯᱷᱤᱞᱰ ᱨᱮᱯᱮ ᱦᱮᱡ ᱞᱮᱱᱠᱷᱟᱱ ᱱᱚᱣᱟ ᱠᱨᱟᱣᱩᱰ ᱡᱟᱦᱟᱸ ᱢᱮᱱᱟᱜᱼᱟ, ᱢᱟᱱᱮ ᱠᱨᱟᱣᱩᱰ ᱟᱨᱠᱤ ᱪᱮᱫ ᱤᱧ ᱢᱮᱱᱟ, ᱟᱫᱚ ᱱᱚᱰᱮ ᱴᱟᱣᱩᱱ ᱠᱞᱟᱵᱽ ᱨᱮᱱ ᱡᱟᱦᱟᱸᱭ ᱜᱳᱞᱠᱤᱯᱟᱨ ᱢᱮᱱᱟᱭ ᱠᱟᱫᱮᱭᱟ 21 ᱱᱚᱢᱵᱚᱨ ᱡᱟᱹᱨᱥᱤ ᱟᱛᱮ, ᱱᱩᱭ ᱫᱚ ᱞᱟᱦᱟ ᱨᱮᱫᱚ ᱵᱟᱭ ᱛᱟᱦᱮᱸ ᱠᱟᱱᱟ, ᱜᱳᱞᱠᱤᱯᱟᱨ ᱮᱴᱟᱜ ᱮ ᱛᱟᱦᱮᱸ ᱠᱟᱱᱟ᱾ ᱟᱫᱚ ᱪᱳᱴ ᱞᱟᱹᱜᱤᱫ ᱛᱮ ᱱᱩᱭ ᱪᱮᱧᱡᱽ ᱞᱮᱱᱟᱭ᱾ ᱛᱚ ᱟᱹᱰᱤ ᱵᱮᱥ ᱜᱳᱞ ᱠᱮᱫᱟᱭ ᱮᱴᱟᱜ ᱯᱞᱮᱭᱟᱨ᱾ ᱟᱫᱚ ᱥᱚᱢᱵᱷᱚᱵᱚᱛᱚ ᱱᱤᱛᱚᱜ ᱯᱟᱥᱮᱡ ᱵᱩᱡᱷᱟᱹᱜ ᱠᱟᱱᱟ ᱞᱟᱥᱴ ᱥᱚᱴ ᱞᱟᱹᱜᱤᱫ ᱜᱳᱞᱠᱤᱯᱟᱨᱮ ᱦᱤᱡᱩᱜᱼᱟ᱾ ᱦᱮᱸ, ᱥᱟᱹᱨᱤᱜᱮ 21 ᱱᱚᱢᱵᱚᱨ ᱡᱟᱹᱨᱥᱤ ᱜᱳᱞᱠᱤᱯᱟᱨ, ᱱᱩᱭ ᱫᱚ ᱠᱤᱱᱛᱩ ᱪᱮᱧᱡᱽ ᱠᱟᱛᱮ ᱜᱳᱞᱠᱤᱯᱟᱨᱮ ᱦᱮᱡ ᱟᱠᱟᱱᱟ᱾ ᱤᱱᱟᱹ ᱞᱟᱦᱟᱨᱮ ᱨᱟᱱᱤᱝ ᱜᱟᱛᱮ ᱨᱮᱫᱚ ᱜᱳᱞᱠᱤᱯᱟᱨ ᱮᱴᱟᱜ ᱮ ᱛᱟᱦᱮᱸ ᱠᱟᱱᱟ᱾ ᱴᱨᱟᱭ ᱵᱨᱮᱠᱟᱨ ᱥᱮᱵᱽ ᱡᱚᱠᱷᱟᱡ ᱨᱮ ᱜᱳᱞᱠᱤᱯᱟᱨ ᱪᱳᱴ ᱞᱟᱹᱜᱤᱫ ᱛᱮ ᱱᱩᱭ ᱫᱚᱭ ᱦᱮᱡ ᱟᱠᱟᱱᱟ᱾ ᱛᱚ, ᱳ ᱥᱚᱨᱤ, ᱱᱩᱭ ᱫᱚ ᱥᱮᱵᱽ ᱞᱟᱹᱜᱤᱫ ᱪᱟᱞᱟᱜ ᱠᱟᱱᱟ᱾ ᱟᱨ ᱫᱮᱠᱷᱟ ᱡᱟᱠ, ᱜᱳᱞᱠᱤᱯᱟᱨ, 11 ᱨᱮᱱ ᱜᱳᱞᱠᱤᱯᱟᱨ ᱠᱟᱱᱟᱭ᱾ ᱥᱚᱴ ᱠᱮᱫᱟᱭ, ᱟᱹᱰᱤ ᱱᱟᱯᱟᱭ ᱥᱚᱴ ᱠᱮᱫᱟ, ᱜᱳᱞ ᱠᱮᱫᱟᱭ᱾ ᱱᱤᱛᱚᱜ ᱫᱚ ᱵᱚᱞᱛᱮ ᱜᱮᱞᱮ ᱱᱩᱠᱩ ᱨᱮᱱ ᱯᱞᱮᱭᱟᱨ ᱦᱚᱸ ᱥᱟᱨᱮᱡ ᱵᱟᱨᱮᱡ ᱫᱚ ᱚᱠᱚᱭᱴᱟᱜ ᱜᱳᱞᱠᱤᱯᱟᱨ ᱜᱮᱭ ᱦᱮᱡ ᱮᱱᱟ, ᱥᱟᱹᱨᱤ ᱢᱮᱱ ᱢᱮᱱ ᱛᱩᱞᱩᱡ ᱜᱳᱞᱠᱤᱯᱟᱨ ᱜᱮᱭ ᱦᱮᱡ ᱮᱱᱟ᱾ ᱡᱩᱫᱤ ᱱᱚᱣᱟ ᱵᱟᱭ ᱜᱳᱞ ᱫᱟᱲᱮᱭᱟᱜ ᱠᱟᱱᱟ, ᱛᱟᱦᱚᱞᱮ ᱫᱚ ᱠᱤᱱᱛᱩ ᱠᱚ ᱦᱟᱨᱟᱜ ᱠᱟᱱᱟ᱾ ᱛᱚ ᱚᱢᱚᱞ ᱵᱟᱥᱠᱮ ᱜᱳᱞᱠᱤᱯᱟᱨ, ᱫᱮᱠᱷᱟ ᱡᱟᱠ, ᱯᱞᱮᱭᱟᱨ ᱵᱟᱨᱦᱮ ᱯᱷᱟᱸᱫᱟᱭᱮᱫᱟ, ᱵᱷᱤᱛᱨᱤ ᱯᱷᱟᱸᱫᱟᱭᱮᱫᱟ ᱥᱮ ᱜᱳᱞ ᱫᱟ ᱥᱮ ᱥᱮᱵᱽ ᱦᱚᱪᱚᱭᱮᱫᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱩᱯᱷ, ᱟᱹᱰᱤ ᱤᱡᱤ ᱥᱮᱵᱽ ᱠᱮᱫ ᱛᱟᱭᱟ᱾ ᱡᱮᱴᱟᱧ ᱢᱮᱱ ᱞᱮᱫ ᱛᱟᱵᱚᱱᱟ ᱛᱚᱵᱮ, ᱡᱮ ᱚᱢᱚᱞ ᱵᱟᱥᱠᱮ ᱜᱳᱞᱠᱤᱯᱟᱨᱮ ᱦᱮᱡ ᱞᱮᱱᱠᱷᱟᱡ ᱥᱮᱵᱽ ᱜᱮᱭᱟᱭ᱾ ᱟᱫᱚ ᱚᱱᱠᱟ ᱠᱟᱛᱷᱟ ᱞᱮᱠᱟᱜᱮ ᱥᱮᱵᱽ ᱠᱮᱫᱟᱭ᱾ ᱟᱨ ᱡᱮᱴᱟᱧ ᱟᱸᱡᱚᱢ ᱞᱮᱫᱟ, ᱮᱠᱫᱚᱢ 100% ᱥᱟᱹᱨᱤᱜᱤᱧ ᱟᱸᱡᱚᱢ ᱞᱮᱫᱟ ᱛᱚᱵᱮ᱾ ᱛᱚᱵᱮ ᱱᱤᱛᱚᱜ ᱫᱚ ᱱᱚᱣᱟ ᱫᱚ ᱯᱷᱟᱭᱱᱟᱞ ᱥᱚᱴ ᱪᱟᱞᱟᱜ ᱠᱟᱱᱟ᱾ ᱡᱩᱫᱤ ᱫᱟᱫᱟ ᱵᱷᱟᱭ ᱮᱠᱟᱫᱚᱥ ᱨᱮᱱ ᱯᱞᱮᱭᱟᱨ ᱮ ᱜᱳᱞ ᱫᱟᱲᱮᱭᱟᱜᱼᱟ, ᱛᱚᱵᱮ ᱫᱟᱫᱟ ᱵᱷᱟᱭ ᱮᱠᱟᱫᱚᱥ ᱫᱚ ᱡᱤᱛᱟᱹᱜᱼᱟᱭ᱾ ᱛᱚ ᱫᱮᱠᱷᱟ ᱡᱟᱠ ᱜᱳᱞ ᱫᱟᱲᱮᱭᱟᱜ ᱠᱟᱱᱟᱭ ᱥᱮ ᱵᱟᱝ᱾ ᱟᱨ ᱤᱱᱟᱹ ᱠᱟᱛᱮᱫ ᱜᱮ ᱫᱟᱫᱟ ᱵᱷᱟᱭ ᱮᱠᱟᱫᱚᱥ ᱥᱮᱠᱮᱱᱰ ᱥᱮᱢᱤᱯᱷᱟᱭᱱᱟᱞ ᱨᱮᱱᱟᱜ ᱜᱟᱛᱮ ᱫᱚᱠᱚ ᱡᱤᱛᱟᱹᱣ ᱮᱱᱟ᱾ ᱛᱚᱵᱮ ᱟᱯᱮᱭᱟᱜ ᱱᱚᱣᱟ ᱵᱷᱤᱰᱤᱭᱳ ᱨᱮ ᱥᱟᱯᱳᱨᱴ ᱛᱟᱦᱮᱱᱟ, ᱛᱟᱦᱞᱮ ᱤᱧ ᱥᱮᱠᱮᱱᱰ ᱵᱷᱤᱰᱤᱭᱳᱧ ᱟᱹᱜᱩᱭᱟ, ᱡᱟᱦᱟᱸ ᱫᱚ ᱯᱷᱟᱭᱱᱟᱞ ᱜᱟᱛᱮ ᱦᱩᱭ ᱞᱮᱱᱟ, ᱯᱷᱟᱭᱱᱟᱞ ᱜᱟᱛᱮ ᱨᱮᱱᱟᱜ ᱯᱷᱩᱴᱮᱡᱽ ᱤᱧ ᱩᱫᱩᱜ ᱟᱵᱚᱱᱟ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱯᱷᱮᱥᱵᱩᱠ ᱠᱷᱚᱱ ᱯᱮ ᱧᱮᱞᱮᱫ ᱠᱟᱱ ᱠᱷᱟᱡ ᱯᱮᱡᱽ ᱤᱧᱟᱹᱜ ᱯᱷᱚᱞᱳ ᱠᱟᱜ ᱯᱮ, ᱟᱨ ᱤᱭᱩᱴᱩᱵᱽ ᱠᱷᱚᱱ ᱯᱮ ᱧᱮᱞᱮᱫ ᱠᱟᱱ ᱠᱷᱟᱡ ᱫᱚ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱠᱚᱦᱚᱸ